ᱟᱨ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱵᱟᱲᱟᱭᱟᱵᱚᱱ, ᱱᱤᱭᱟᱹ ᱚᱠᱛᱮ ᱨᱮᱫᱚ ᱥᱟᱹᱨᱤ ᱜᱮ ᱟᱹᱰᱤ ᱢᱩᱥᱠᱤᱞᱟᱜ ᱚᱠᱛᱮ ᱠᱟᱱᱟ᱾ ᱟᱨ ᱱᱚᱣᱟ ᱞᱚᱠᱰᱟᱣᱩᱱ ᱨᱮ ᱟᱭᱢᱟ ᱦᱚᱲ ᱟᱭᱢᱟ ᱡᱟᱭᱜᱟ ᱨᱮᱠᱚ ᱯᱷᱟᱸᱥᱟᱣ ᱠᱟᱱᱟ᱾ ᱚᱠᱚᱭ ᱫᱚ ᱱᱟᱞᱦᱟ ᱞᱟᱹᱜᱤᱫ ᱠᱚ ᱪᱟᱞᱟᱣ ᱟᱠᱟᱱ, ᱠᱟᱹᱢᱤ ᱞᱟᱹᱜᱤᱫ ᱠᱚ ᱪᱟᱞᱟᱣ ᱟᱠᱟᱱ, ᱟᱨ ᱱᱚᱣᱟ ᱞᱚᱠᱰᱟᱣᱩᱱ ᱤᱭᱟᱹᱛᱮ ᱚᱸᱰᱮ ᱠᱚ ᱯᱷᱟᱸᱥᱟᱣᱱᱟ᱾ ᱢᱮᱱᱠᱷᱟᱱ ᱠᱟᱹᱢᱤ ᱠᱚᱦᱚᱸ ᱵᱚᱱᱫᱚᱭᱮᱱᱟ ᱟᱨ ᱚᱸᱰᱮ ᱠᱷᱚᱱ ᱦᱚᱸ ᱵᱟᱠᱚ ᱨᱩᱣᱟᱹᱲ ᱫᱟᱲᱮᱭᱟᱜ ᱠᱟᱱᱟ᱾ ᱥᱟᱹᱨᱤᱜᱮ ᱱᱚᱣᱟ ᱫᱚ ᱟᱹᱰᱤ ᱦᱩᱫᱤᱥ ᱨᱮᱭᱟᱜ ᱠᱟᱱᱟ, ᱵᱷᱟᱵᱽᱱᱟ ᱨᱮᱭᱟᱜ, ᱪᱤᱱᱛᱟᱹ ᱨᱮᱭᱟᱜ ᱠᱟᱱᱟ᱾ ᱛᱮᱦᱮᱧ ᱟᱫᱚ ᱚᱱᱟ ᱤᱭᱟᱹᱛᱮ ᱫᱮᱞᱟ ᱥᱚᱥᱛᱚᱨ ᱨᱮᱭᱟᱜ ᱠᱟᱛᱷᱟ ᱦᱚᱛᱮᱛᱮ ᱢᱤᱫ ᱵᱟᱨ ᱡᱤᱣᱤ ᱨᱟᱲᱮᱡ ᱠᱟᱛᱷᱟ ᱠᱚᱵᱚᱱ ᱧᱮᱞᱟ᱾ ᱟᱨ ᱚᱱᱟ ᱫᱚᱵᱚᱱ ᱧᱟᱢᱟ ᱯᱟᱹᱦᱤᱞ ᱥᱟᱢᱩᱭᱮᱞ, ᱚᱱᱟ ᱨᱮᱭᱟᱜ 17ᱟᱜ ᱦᱟᱹᱴᱤᱧ, 40 ᱠᱷᱚᱱ 45 ᱯᱚᱫ᱾ ᱯᱟᱹᱦᱤᱞ ᱥᱟᱢᱩᱭᱮᱞ, ᱚᱱᱟ ᱨᱮᱭᱟᱜ 17ᱟᱜ ᱦᱟᱹᱴᱤᱧ, 40 ᱯᱚᱫ ᱠᱷᱚᱱ 45 ᱯᱚᱫ ᱦᱟᱹᱵᱤᱡ᱾ ᱱᱚᱰᱮ ᱵᱚᱱ ᱧᱮᱞ ᱠᱮᱭᱟ ᱡᱮ ᱱᱚᱰᱮ ᱫᱚ ᱵᱟᱨᱭᱟ ᱡᱟᱹᱛ ᱛᱟᱞᱟᱨᱮ, ᱚᱠᱟ ᱫᱚ ᱯᱟᱞᱮᱥᱛᱤᱱ ᱦᱚᱲ ᱠᱚ ᱟᱨ ᱤᱥᱨᱟᱭᱮᱞ ᱠᱚ ᱛᱟᱞᱟ ᱢᱤᱫᱴᱮᱱ ᱢᱟᱨᱟᱝ ᱞᱟᱹᱲᱦᱟᱹᱭ ᱛᱟᱦᱮᱸ ᱠᱟᱱᱟ᱾ ᱟᱨ ᱱᱚᱣᱟ ᱢᱟᱨᱟᱝ ᱞᱟᱹᱲᱦᱟᱹᱭ ᱨᱮ ᱢᱤᱫ ᱥᱮᱱ ᱫᱚ ᱚᱠᱟ ᱫᱚ ᱯᱟᱞᱮᱥᱛᱤᱱ ᱦᱚᱲ ᱠᱚ ᱛᱟᱦᱮᱸ ᱠᱟᱱᱟ, ᱚᱱᱟ ᱢᱤᱫᱴᱮᱱ ᱵᱩᱨᱩ ᱨᱮᱠᱚ ᱛᱟᱦᱮᱸ ᱠᱟᱱᱟ, ᱟᱨ ᱫᱚᱥᱟᱨᱟᱜ ᱫᱚ ᱱᱩᱠᱩ ᱤᱥᱨᱟᱭᱮᱞ ᱦᱚᱲ ᱠᱚ ᱫᱚᱥᱟᱨᱟᱜ ᱵᱩᱨᱩ ᱨᱮᱠᱚ ᱛᱟᱦᱮᱸ ᱠᱟᱱᱟ᱾ ᱟᱨ ᱛᱟᱞᱟ ᱨᱮᱫᱚ ᱢᱤᱫᱴᱮᱱ ᱢᱟᱨᱟᱝ ᱠᱷᱟᱹᱭ ᱛᱟᱦᱮᱸ ᱠᱟᱱᱟ, ᱱᱟᱞᱟ ᱛᱟᱦᱮᱸ ᱠᱟᱱᱟ᱾ ᱟᱨ ᱚᱠᱟ ᱯᱟᱞᱮᱥᱛᱤᱱ ᱠᱷᱚᱱ ᱫᱚ ᱚᱠᱚᱭ ᱜᱚᱞᱤᱭᱟᱛ ᱮ ᱛᱟᱦᱮᱸ ᱠᱟᱱ, ᱩᱱᱤ ᱟᱹᱭᱩᱨᱮᱫ ᱠᱚ ᱛᱟᱦᱮᱸᱜᱼᱟ᱾ ᱟᱨ ᱩᱱᱤ ᱧᱮᱞᱛᱮ ᱱᱩᱠᱩ ᱛᱤᱱᱟᱹᱜ ᱤᱥᱨᱟᱭᱮᱞ ᱦᱚᱲ ᱠᱚᱫᱚ ᱟᱹᱰᱤ ᱟᱸᱴ ᱠᱚ ᱵᱚᱛᱚᱨᱚᱜ ᱠᱟᱱ ᱛᱟᱦᱮᱸᱜᱼᱟ, ᱵᱷᱟᱵᱽᱱᱟᱜ ᱠᱟᱱ ᱛᱟᱦᱮᱸᱜ ᱠᱚ ᱡᱮ ᱟᱞᱮ ᱫᱚ ᱪᱤᱠᱟᱛᱮ ᱱᱚᱣᱟ ᱞᱟᱹᱲᱦᱟᱹᱭ ᱫᱚᱞᱮ ᱫᱟᱲᱮᱭᱟᱜᱼᱟ᱾ ᱟᱨ ᱚᱱᱟ ᱵᱚᱛᱚᱨᱚᱜ ᱚᱠᱛᱮ ᱨᱮ ᱫᱟᱣᱩᱫ ᱫᱚᱭ ᱞᱟᱦᱟᱭᱮᱱᱟ᱾ ᱟᱨ ᱫᱟᱣᱩᱫ ᱫᱚᱭ ᱢᱮᱱ ᱠᱮᱫᱟ, "ᱤᱧ ᱟᱹᱭᱩᱨ ᱯᱮᱭᱟ ᱟᱨ ᱤᱧ ᱞᱟᱦᱟᱜᱼᱟ᱾" ᱟᱨ ᱩᱱᱤ ᱫᱚ ᱛᱤᱨᱮ ᱞᱟᱦᱟᱭᱮᱱᱟ, ᱩᱱᱤ ᱫᱚ ᱯᱮᱭᱟ ᱡᱤᱱᱤᱥᱮ ᱥᱚᱸᱜᱮ ᱠᱮᱫᱟ᱾ ᱯᱟᱹᱦᱤᱞᱟᱜ ᱡᱤᱱᱤᱥ ᱫᱚ ᱵᱚᱱ ᱧᱮᱞᱟ, ᱚᱱᱟ ᱫᱚ ᱤᱥᱚᱨ ᱵᱟᱵᱟ, ᱫᱚᱥᱟᱨᱟᱜ ᱫᱚ ᱜᱤᱸᱫᱩᱣᱟᱹᱨᱤ, ᱟᱨ ᱛᱮᱥᱟᱨᱟᱜ ᱫᱚ ᱚᱱᱟ ᱢᱚᱬᱮ ᱜᱚᱴᱮᱱ ᱫᱷᱤᱨᱤ᱾ ᱟᱫᱚ ᱱᱩᱭ ᱫᱟᱣᱩᱫ ᱱᱚᱣᱟ ᱯᱮᱭᱟᱣᱟᱱ ᱛᱮ ᱞᱟᱦᱟᱭᱮᱱᱟ᱾ ᱟᱨ ᱢᱮᱱᱮᱫ ᱠᱟᱱᱟᱭ ᱚᱸᱰᱮ ᱫᱟᱣᱩᱫ ᱩᱱᱤ ᱯᱟᱞᱮᱥᱛᱤᱱ ᱨᱮᱱ ᱟᱹᱭᱩᱨᱤᱭᱟᱹ ᱢᱮᱛᱟᱭ ᱠᱟᱱᱟ, ᱜᱚᱞᱤᱭᱟᱛ ᱮ ᱢᱮᱛᱟᱭ ᱠᱟᱱᱟ, "ᱟᱢ ᱫᱚ ᱵᱷᱟᱞᱟ ᱛᱟᱞᱣᱟᱨᱤᱣᱟᱱ ᱛᱮ ᱤᱧ ᱴᱷᱮᱱᱮᱢ ᱦᱤᱡᱩᱜ ᱠᱟᱱᱟ, ᱢᱮᱱᱠᱷᱟᱱ ᱤᱧ ᱫᱚ ᱤᱥᱚᱨ ᱵᱟᱵᱟ ᱧᱩᱛᱩᱢ ᱛᱮ ᱤᱧ ᱫᱚ ᱟᱢ ᱴᱷᱮᱱᱤᱧ ᱪᱟᱞᱟᱜᱼᱟ᱾" ᱟᱨ ᱚᱱᱟᱣᱟᱱ ᱛᱮ ᱩᱱᱤ ᱫᱚ ᱞᱟᱹᱲᱦᱟᱹᱭᱮᱱᱟ᱾ ᱛᱮᱦᱮᱧ ᱚᱱᱟ ᱛᱮᱵᱚᱱ ᱧᱮᱞᱟ ᱱᱚᱰᱮ ᱡᱮ ᱚᱱᱟ ᱢᱚᱬᱮ ᱜᱚᱴᱮᱱ ᱫᱷᱤᱨᱤ ᱚᱱᱟ ᱫᱚ ᱪᱮᱫ ᱠᱟᱱᱟ᱾ ᱯᱟᱹᱦᱤᱞᱟᱜ ᱫᱚᱵᱚᱱ ᱧᱮᱞᱟ ᱠᱚᱭᱡᱚᱝ᱾ ᱠᱚᱭᱡᱚᱝ ᱱᱤᱭᱟᱹ ᱚᱠᱛᱮ ᱨᱮ ᱟᱵᱚᱣᱟᱜ ᱡᱤᱭᱚᱱ ᱨᱮ ᱟᱹᱰᱤ ᱡᱟᱹᱨᱩᱲᱟᱜ ᱠᱟᱱᱟ᱾ ᱪᱮᱫᱟᱜ ᱡᱮ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ ᱚᱱᱟ ᱨᱮᱭᱟᱜ 26ᱟᱜ ᱦᱟᱹᱴᱤᱧ 40 ᱯᱚᱫ ᱨᱮ ᱢᱮᱱᱮᱫ ᱠᱟᱱᱟ, ᱯᱨᱚᱵᱷᱩ ᱡᱤᱥᱩ ᱟᱡ ᱨᱮᱱ ᱪᱮᱞᱟ ᱠᱚᱭ ᱢᱮᱛᱟᱣ ᱠᱚ ᱠᱟᱱᱟ ᱡᱮ, "ᱱᱤᱭᱟᱹ ᱚᱠᱛᱮ ᱫᱚ ᱠᱟᱱᱟ ᱠᱚᱦᱚ ᱡᱚᱝ ᱨᱮᱭᱟᱜ, ᱪᱮᱫᱟᱜ ᱯᱮ ᱡᱟᱹᱯᱤᱫ ᱮᱫ ᱠᱟᱱᱟ?" ᱟᱨ ᱛᱮᱦᱮᱧ ᱱᱚᱣᱟ ᱚᱠᱛᱮ ᱨᱮ ᱟᱵᱚ ᱥᱟᱱᱟᱢ ᱠᱚ ᱱᱚᱣᱟ ᱡᱟᱹᱯᱤᱫ ᱚᱠᱛᱮ ᱫᱚ ᱵᱟᱝ ᱠᱟᱱᱟ, ᱪᱷᱩᱴᱤ ᱢᱟᱱᱟᱣ ᱨᱮᱭᱟᱜ ᱚᱠᱛᱮ ᱫᱚ ᱵᱟᱝ ᱠᱟᱱᱟ, ᱠᱩᱥᱤ ᱨᱟᱹᱥᱠᱟᱹ ᱨᱮᱭᱟᱜ ᱚᱠᱛᱮ ᱫᱚ ᱵᱟᱝ ᱠᱟᱱᱟ, ᱢᱮᱱᱠᱷᱟᱱ ᱱᱤᱛᱚᱜ ᱫᱚ ᱠᱚᱦᱚ ᱡᱚᱝ ᱨᱮᱭᱟᱜ ᱚᱠᱛᱮ ᱠᱟᱱᱟ᱾ ᱫᱚᱥᱟᱨᱟᱜ ᱫᱚᱵᱚᱱ ᱧᱮᱞᱟ ᱫᱮᱵᱟ ᱥᱮᱵᱟ᱾ ᱟᱨ ᱫᱮᱵᱟ ᱥᱮᱵᱟ ᱫᱚ ᱤᱥᱥᱚᱨ ᱛᱩᱞᱩᱡ ᱡᱚᱲᱟᱣ ᱨᱮᱭᱟᱜ ᱥᱚᱢᱵᱚᱱᱫᱷ ᱠᱟᱱᱟ᱾ ᱡᱩᱫᱤ ᱫᱮᱵᱟ ᱥᱮᱵᱟ ᱦᱩᱭᱩᱜ ᱠᱷᱟᱱ ᱤᱥᱥᱚᱨ ᱛᱩᱞᱩᱡ ᱤᱧ ᱫᱚᱧ ᱦᱮᱞᱢᱮᱞᱚᱜ ᱠᱟᱱᱟ᱾ ᱟᱨ ᱚᱱᱟ ᱤᱭᱟᱹᱛᱮ ᱵᱚᱱ ᱧᱮᱞ ᱠᱮᱭᱟ ᱡᱮ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱞᱟᱦᱟ ᱥᱮᱫ ᱵᱚᱱ ᱧᱮᱞᱟ ᱡᱮ ᱚᱸᱰᱮ ᱫᱚ ᱟᱹᱰᱤ ᱥᱟᱯᱷᱟ ᱛᱮ ᱢᱮᱱᱮᱫ ᱠᱟᱱᱟ ᱡᱮ ᱤᱥᱥᱚᱨ ᱛᱩᱞᱩᱡ ᱪᱮᱫ ᱞᱮᱠᱟᱛᱮ ᱤᱧ ᱫᱚᱧ ᱦᱮᱞᱢᱮᱞᱚᱜᱼᱟ ᱢᱮᱱᱛᱮ᱾ ᱪᱮᱫᱟᱜ ᱡᱮ 18 ᱚᱱᱟ ᱨᱮ 20 ᱨᱮ ᱢᱮᱱᱫᱟ ᱡᱮ, "ᱡᱟᱦᱟᱸ ᱨᱮᱜᱮ ᱤᱧ ᱧᱩᱛᱩᱢ ᱛᱮ ᱵᱟᱨ ᱯᱮ ᱦᱚᱲ ᱠᱚ ᱛᱟᱦᱮᱱ, ᱤᱧ ᱫᱚ ᱩᱱᱠᱩ ᱛᱟᱞᱟ ᱨᱮᱧ ᱛᱟᱦᱮᱱᱟ᱾" ᱟᱨ ᱱᱚᱣᱟ ᱫᱚ ᱤᱥᱥᱚᱨ ᱵᱟᱵᱟᱣᱟᱜ ᱥᱟᱱᱟ ᱠᱟᱱᱟ᱾ ᱟᱨ ᱟᱵᱚᱨᱮᱱ ᱫᱤᱥᱚᱢ ᱨᱮᱱ ᱯᱨᱚᱫᱷᱟᱱ ᱢᱚᱱᱛᱨᱤ ᱦᱚᱸᱭ ᱢᱮᱱᱮᱫ ᱠᱟᱱᱟ ᱡᱮ, "ᱡᱟᱦᱟᱸ ᱨᱮᱜᱮ ᱦᱮᱱᱟᱜ ᱯᱮ, ᱚᱸᱰᱮ ᱜᱮ ᱛᱟᱦᱮᱱ ᱯᱮ᱾" ᱛᱮᱦᱮᱧ ᱟᱵᱚ ᱚᱲᱟᱜ ᱠᱚᱨᱮ ᱦᱮᱱᱟᱜ ᱵᱚᱱᱟ, ᱚᱲᱟᱜ ᱨᱮ ᱛᱟᱦᱮᱸ ᱠᱟᱛᱮ ᱤᱥᱥᱚᱨ ᱵᱚᱱ ᱫᱮᱵᱟ ᱥᱮᱵᱟᱣᱟᱭᱟ, ᱡᱟᱦᱟᱸ ᱛᱮ ᱜᱤᱨᱡᱟᱹ ᱵᱟᱵᱚᱱ ᱪᱟᱞᱟᱣ ᱫᱟᱲᱮᱭᱟᱜᱼᱟ, ᱢᱮᱱᱠᱷᱟᱱ ᱛᱮᱦᱮᱧ ᱟᱵᱚᱣᱟᱜ ᱚᱲᱟᱜ ᱨᱮ, ᱟᱵᱚᱣᱟᱜ ᱴᱷᱟᱹᱭ ᱨᱮ ᱛᱟᱦᱮᱸ ᱠᱟᱛᱮ ᱤᱥᱥᱚᱨ ᱵᱚᱱ ᱫᱮᱵᱟ ᱥᱮᱵᱟᱣᱟᱭᱟ᱾ ᱛᱮᱥᱟᱨᱟᱜ ᱫᱚᱵᱚᱱ ᱧᱮᱞ ᱠᱮᱭᱟ, ᱚᱱᱟ ᱫᱚ ᱵᱤᱥᱣᱟᱹᱥ᱾ ᱟᱨ ᱱᱚᱣᱟ ᱵᱤᱥᱣᱟᱹᱥ ᱤᱭᱟᱹᱛᱮ ᱟᱭᱢᱟ ᱦᱚᱲᱟᱜ, ᱱᱚᱣᱟ ᱠᱳᱨᱳᱱᱟ ᱤᱭᱟᱹᱛᱮ ᱵᱤᱥᱣᱟᱹᱥ ᱨᱮ ᱟᱭᱢᱟ ᱦᱚᱲᱟᱜ ᱢᱚᱱ ᱨᱟᱹᱯᱩᱫᱚᱜ ᱠᱟᱱ ᱛᱟᱠᱚᱣᱟ᱾ ᱟᱨ ᱚᱱᱟ ᱤᱭᱟᱹᱛᱮ ᱱᱚᱰᱮ ᱢᱮᱱᱮᱫ ᱠᱟᱱᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 21 ᱟᱜ ᱦᱟᱹᱴᱤᱧ 21 ᱮ ᱢᱮᱱᱮᱫ ᱠᱟᱱᱟ, ᱯᱨᱚᱵᱷᱩ ᱡᱤᱥᱩᱭ ᱢᱮᱱᱫᱟ, "ᱟᱯᱮᱭᱟᱜ ᱵᱤᱥᱣᱟᱹᱥ ᱠᱚᱫᱚ ᱟᱞᱚᱯᱮ ᱨᱟᱹᱯᱩᱫ ᱛᱟᱯᱮᱭᱟ, ᱟᱯᱮᱭᱟᱜ ᱵᱤᱥᱣᱟᱹᱥ ᱠᱚᱫᱚ ᱟᱞᱚᱯᱮ ᱨᱟᱹᱯᱩᱫ ᱛᱟᱯᱮᱭᱟ᱾" ᱟᱨ ᱚᱱᱟᱛᱮ ᱢᱮᱱᱮᱫ ᱠᱟᱱᱟ, ᱡᱩᱫᱤ ᱟᱢᱟᱜ ᱵᱤᱥᱣᱟᱹᱥ ᱠᱮᱴᱮᱡ ᱛᱟᱦᱮᱱ ᱠᱷᱟᱡ ᱫᱚ, ᱡᱩᱫᱤ ᱢᱮᱱ ᱞᱮᱠᱷᱟᱱ ᱱᱚᱣᱟ ᱵᱩᱨᱩ ᱱᱚᱰᱮ ᱠᱷᱚᱱ ᱦᱟᱸᱰᱮ ᱪᱟᱞᱟᱜ ᱢᱟ, ᱟᱨ ᱚᱱᱟ ᱫᱟᱹᱨᱭᱟᱹ ᱨᱮ ᱠᱷᱟᱫᱽᱞᱮᱜ ᱢᱟ, ᱚᱱᱟ ᱦᱩᱭᱩᱜᱼᱟ᱾ ᱛᱮᱦᱮᱧ ᱵᱚᱭᱦᱟ ᱟᱨ ᱢᱤᱥᱨᱟ ᱠᱚ, ᱡᱩᱫᱤ ᱟᱵᱚᱣᱟᱜ ᱵᱤᱥᱣᱟᱹᱥ ᱨᱮ ᱡᱩᱫᱤ ᱠᱮᱴᱮᱡ ᱵᱚᱱ ᱛᱟᱦᱮᱱ ᱠᱷᱟᱡ, ᱡᱮ ᱚᱱᱟ ᱠᱚᱦᱚᱸ ᱦᱩᱭ ᱫᱟᱲᱮᱭᱟᱜᱼᱟ᱾ ᱚᱱᱟ ᱤᱭᱟᱹᱛᱮ ᱫᱮᱞᱟ ᱟᱵᱚᱣᱟᱜ ᱵᱤᱥᱣᱟᱹᱥ ᱨᱮ ᱠᱮᱴᱮᱡ ᱵᱚᱱ ᱛᱟᱦᱮᱱᱟ᱾ ᱟᱨ ᱯᱩᱱᱟᱜ ᱫᱚᱵᱚᱱ ᱧᱮᱞᱟ ᱫᱷᱤᱨᱟᱹᱡᱽ ᱫᱚᱦᱚ, ᱥᱚᱣᱟᱨᱤᱭᱟᱹ ᱫᱚᱦᱚ᱾ ᱟᱨ ᱱᱤᱭᱟᱹ ᱚᱠᱛᱮ ᱨᱮ ᱥᱟᱹᱨᱤ ᱜᱮᱵᱚᱱ ᱵᱟᱲᱟᱭᱟ ᱡᱮ ᱟᱭᱢᱟ ᱦᱚᱲ ᱫᱚᱵᱚᱱ ᱟᱠ ᱵᱟᱠᱟᱜ ᱠᱟᱱᱟ᱾ ᱚᱱᱟ ᱤᱭᱟᱹᱛᱮ ᱢᱮᱱᱮᱫ ᱠᱟᱱᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 23 ᱟᱜ ᱦᱟᱹᱴᱤᱧ 26 ᱯᱚᱫ ᱨᱮ ᱢᱮᱱᱮᱫ ᱠᱟᱱᱟ ᱡᱮ ᱪᱮᱞᱟ ᱠᱚᱫᱚ ᱠᱚ ᱟᱠ ᱵᱟᱠᱟᱣᱱᱟ ᱛᱤᱨᱮ ᱚᱱᱟ ᱫᱟᱹᱨᱭᱟᱹᱣ ᱨᱮ ᱯᱨᱚᱵᱷᱩ ᱡᱤᱥᱩ ᱥᱮ ᱞᱟᱹᱣᱠᱟᱹ ᱨᱮ ᱜᱤᱛᱤᱡ ᱠᱟᱱ ᱛᱟᱦᱮᱸ ᱡᱚᱠᱷᱮᱡ ᱢᱤᱫᱴᱮᱱ ᱢᱟᱨᱟᱝ ᱵᱤᱨᱵᱟᱝ ᱦᱮᱡ ᱮᱱᱟ ᱟᱨ ᱠᱚ ᱟᱠ ᱵᱟᱠᱟᱣᱱᱟ ᱟᱨ ᱟᱠᱚᱣᱟᱜ ᱱᱚᱣᱟ ᱥᱚᱵᱚᱨᱤᱭᱟᱹ ᱫᱚᱠᱚ ᱟᱫ ᱠᱮᱫᱟ᱾ ᱟᱨ ᱯᱨᱚᱵᱷᱩ ᱡᱤᱥᱩ ᱠᱚ ᱢᱮᱛᱟᱭ ᱠᱟᱱᱟ, "ᱯᱨᱚᱵᱷᱩ, ᱟᱵᱚ ᱫᱚᱵᱚᱱ ᱱᱚᱥᱴᱚᱜ ᱠᱟᱱᱟ᱾" ᱟᱨ ᱯᱨᱚᱵᱷᱩ ᱫᱚᱭ ᱢᱮᱛᱟᱜ ᱠᱚᱣᱟ, "ᱦᱮ ᱱᱟᱥᱮ ᱯᱟᱹᱛᱭᱟᱹᱣ ᱠᱚ, ᱪᱮᱫᱟᱜ ᱯᱮ ᱟᱠ ᱵᱟᱠᱟᱜ ᱠᱟᱱᱟ?" ᱯᱨᱚᱵᱷᱩ ᱫᱚᱭ ᱵᱮᱨᱮᱫ ᱮᱱᱟ ᱟᱨ ᱚᱱᱟ ᱦᱚᱭ ᱟᱨ ᱫᱟᱜ ᱦᱚᱸᱭ ᱫᱷᱟᱢᱠᱟᱣ ᱠᱮᱫᱟ, ᱚᱱᱟ ᱫᱚ ᱛᱷᱟᱢ ᱜᱤᱰᱤᱭᱮᱱᱟ᱾ ᱟᱨ ᱛᱮᱦᱮᱧ ᱟᱵᱚᱣᱟᱜ ᱡᱤᱭᱚᱱ ᱨᱮ ᱥᱟᱹᱨᱤᱜᱮ ᱛᱤᱨᱮ ᱱᱚᱝᱠᱟᱱᱟᱜ ᱢᱩᱥᱠᱤᱞᱟᱜ ᱠᱚ ᱦᱤᱡᱩᱜ ᱠᱟᱱᱟ, ᱠᱳᱨᱳᱱᱟ ᱵᱷᱟᱭᱨᱟᱥ ᱚᱠᱟ ᱫᱚ ᱦᱮᱡ ᱟᱠᱟᱱ, ᱢᱚᱦᱟᱢᱟᱨᱤ ᱦᱮᱡ ᱟᱠᱟᱱ, ᱱᱚᱣᱟ ᱫᱚ ᱛᱮᱵᱚᱱ ᱟᱠᱵᱟᱠᱟᱜ ᱠᱟᱱᱟ, ᱢᱮᱱᱠᱷᱟᱱ ᱯᱨᱚᱵᱷᱩ ᱢᱮᱱᱟ, "ᱟᱞᱚᱯᱮ ᱟᱠᱵᱟᱠᱟᱜᱼᱟ, ᱟᱞᱚᱯᱮ ᱵᱷᱟᱵᱽᱱᱟᱜᱼᱟ᱾" ᱟᱨ ᱚᱱᱟᱛᱮ ᱢᱮᱛᱟᱜ ᱠᱟᱱᱟ, "ᱦᱮ ᱛᱷᱚᱲᱟ ᱵᱤᱥᱣᱟᱥᱤ ᱠᱚ, ᱟᱞᱚᱯᱮ ᱟᱠᱵᱟᱠᱟᱜᱼᱟ, ᱪᱮᱫᱟᱜ ᱡᱮ ᱤᱧ ᱫᱚ ᱟᱯᱮ ᱥᱟᱶᱛᱮ ᱦᱤᱱᱟᱹᱧᱟ᱾" ᱟᱨ ᱢᱚᱬᱮᱭᱟᱜ ᱫᱚᱵᱚᱱ ᱧᱮᱞᱟ ᱵᱚᱨᱥᱟ᱾ ᱵᱚᱨᱥᱟ ᱛᱮᱦᱮᱧ ᱟᱵᱚᱣᱟᱜ ᱡᱤᱭᱚᱱ ᱨᱮ ᱠᱚᱭᱚᱜ ᱦᱚᱨ ᱡᱮᱢᱚᱱ ᱵᱚᱱ ᱛᱟᱦᱮᱱ, ᱟᱨ ᱚᱱᱟ ᱢᱤᱫ ᱫᱤᱱ ᱚᱱᱟ ᱢᱚᱡᱽ ᱚᱠᱛᱮ ᱦᱤᱡᱩᱜᱼᱟ, ᱚᱱᱟ ᱥᱚᱢᱚᱭ ᱦᱤᱡᱩᱜᱼᱟ, ᱡᱮᱢᱚᱱ ᱢᱤᱢᱤᱫ ᱠᱚ ᱚᱱᱟ ᱢᱚᱡᱽ ᱫᱤᱱ ᱵᱚᱱ ᱧᱮᱞ ᱫᱟᱲᱮᱭᱟᱜᱼᱟ᱾ ᱟᱨ ᱚᱱᱟ ᱤᱭᱟᱹᱛᱮ ᱚᱱᱟ ᱥᱮᱨᱮᱧ ᱠᱚ ᱨᱮᱭᱟᱜ ᱮ ᱢᱮᱱᱮᱫ ᱠᱟᱱᱟ, 119 ᱦᱟᱹᱴᱤᱧ, ᱚᱱᱟ ᱨᱮᱭᱟᱜ 81 ᱯᱚᱫ ᱨᱮ, "ᱟᱢᱟᱜ ᱵᱟᱵᱟᱧᱪᱟᱣ ᱞᱟᱹᱜᱤᱫ ᱤᱧᱟᱹᱜ ᱡᱤᱭᱚᱱ ᱫᱚ ᱟᱨᱟᱜ ᱠᱟᱱ ᱛᱤᱧᱟ, ᱟᱢᱟᱜ ᱠᱟᱛᱷᱟ ᱧᱮᱞ ᱦᱚᱨ ᱨᱮ᱾" ᱛᱮᱦᱮᱧ ᱯᱨᱚᱵᱷᱩ ᱡᱤᱥᱩ ᱟᱵᱚ ᱥᱟᱱᱟᱢ ᱠᱚ ᱱᱚᱣᱟᱭ ᱢᱮᱛᱟᱵᱚᱱ ᱠᱟᱱᱟ, "ᱤᱧ ᱟᱯᱮ ᱥᱟᱶᱛᱮ ᱦᱤᱱᱟᱹᱧᱟ᱾" ᱱᱚᱰᱮ ᱵᱚᱱ ᱧᱮᱞ ᱠᱮᱜᱼᱟ ᱡᱮ ᱱᱚᱰᱮ ᱛᱤᱱᱟᱹᱜ ᱱᱩᱠᱩ ᱤᱥᱨᱟᱭᱮᱞ ᱦᱚᱲ ᱠᱚ ᱛᱟᱦᱮᱸ ᱠᱟᱱ, ᱱᱩᱠᱩ ᱫᱚᱠᱚ ᱟᱠᱵᱟᱠᱟᱣ ᱪᱟᱵᱟᱣ ᱟᱠᱟᱱ ᱛᱟᱦᱮᱸᱜᱼᱟ᱾ ᱟᱨ ᱚᱱᱟᱨᱮ ᱟᱹᱭᱩᱨᱤᱡ ᱫᱚ ᱫᱟᱣᱩᱫ ᱮ ᱛᱟᱦᱮᱸ ᱠᱟᱱᱟ, ᱟᱨ ᱩᱱᱤ ᱫᱚᱭ ᱢᱮᱱ ᱠᱮᱫᱟ, "ᱤᱧ ᱫᱚ ᱯᱨᱚᱵᱷᱩ ᱤᱥᱥᱚᱨ ᱧᱩᱛᱩᱢ ᱛᱮᱧ ᱞᱟᱦᱟᱜᱼᱟ᱾" ᱟᱨ ᱩᱱᱤ ᱫᱚ ᱞᱟᱦᱟᱭᱮᱱᱟ ᱟᱨᱮ ᱞᱟᱹᱲᱦᱟᱹᱭᱮᱱᱟ ᱟᱨ ᱩᱱᱤ ᱫᱚᱭ ᱫᱟᱲᱮᱭᱮᱱᱟ ᱟᱨ ᱚᱱᱟ ᱠᱷᱚᱱ ᱵᱟᱧᱪᱟᱣ ᱠᱚ ᱧᱟᱢ ᱠᱮᱫᱟ᱾ ᱛᱮᱦᱮᱧ ᱟᱵᱚ ᱥᱟᱱᱟᱢ ᱠᱚ ᱚᱱᱟ ᱵᱤᱥᱣᱟᱥ ᱛᱮᱜᱮ ᱫᱮᱞᱟ ᱡᱚᱛᱚ ᱠᱚᱵᱚᱱ ᱞᱟᱦᱟᱜᱼᱟ, ᱱᱚᱣᱟ ᱠᱳᱨᱳᱱᱟ ᱵᱷᱟᱭᱨᱟᱥ ᱛᱩᱞᱩᱡ ᱵᱚᱱ ᱞᱟᱹᱲᱦᱟᱹᱭᱟ ᱟᱨ ᱱᱚᱣᱟ ᱫᱟᱲᱮ ᱵᱚᱱ ᱧᱟᱢ ᱫᱟᱲᱮᱭᱟᱜᱼᱟ᱾ ᱛᱮᱦᱮᱧ ᱵᱤᱥᱮᱥ ᱠᱟᱭᱛᱮ ᱯᱨᱚᱵᱷᱩ ᱟᱵᱚ ᱡᱚᱛᱚ ᱠᱚ ᱟᱭᱟᱜ ᱵᱷᱚᱨᱫᱟᱱ ᱛᱮ ᱯᱮᱨᱮᱡ ᱵᱚᱱ ᱢᱟ᱾ ᱟᱢᱮᱱ᱾ ᱫᱮᱞᱟ ᱵᱚᱱ ᱠᱚᱭᱟ᱾ ᱥᱚᱱᱚᱛ, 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 ᱡᱤᱣᱮᱫ ᱯᱨᱚᱵᱷᱩ, ᱜᱩᱱᱟ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ, ᱚᱠᱟ ᱫᱚ ᱯᱨᱚᱵᱷᱩ ᱟᱞᱮ ᱥᱟᱱᱟᱢ ᱠᱚ ᱟᱞᱮᱭᱟᱜ ᱚᱲᱟᱜ ᱨᱮᱢ ᱮᱢ ᱠᱟᱜ ᱞᱮ ᱛᱟᱦᱮᱱ ᱞᱟᱹᱜᱤᱫ ᱯᱨᱚᱵᱷᱩ᱾ ᱟᱨ ᱛᱮᱦᱮᱧ ᱚᱲᱟᱜ ᱨᱮ ᱛᱟᱦᱮᱸ ᱠᱟᱛᱮ ᱯᱨᱚᱵᱷᱩ ᱟᱞᱮ ᱨᱮᱱ ᱡᱟᱹᱛ ᱵᱚᱭᱦᱟ ᱠᱚ ᱞᱮ ᱫᱤᱥᱟᱹᱭᱮᱫ ᱠᱚ ᱯᱨᱚᱵᱷᱩ, ᱢᱩᱥᱠᱤᱞ ᱠᱚᱨᱮ ᱦᱮᱱᱟᱜ ᱠᱚ ᱯᱨᱚᱵᱷᱩ, ᱫᱮ ᱩᱱᱠᱩ ᱥᱟᱶᱛᱮ ᱛᱟᱦᱮᱱ ᱢᱮ ᱯᱨᱚᱵᱷᱩ, ᱟᱢᱜᱮ ᱜᱚᱲᱚ ᱟᱠᱚ ᱢᱮ᱾ ᱟᱨ ᱥᱟᱶᱛᱮ ᱞᱮ ᱠᱚᱭᱮᱫ ᱠᱟᱱᱟ ᱯᱨᱚᱵᱷᱩ, ᱟᱞᱮᱭᱟᱜ ᱛᱤᱱᱟᱹᱜ ᱢᱟᱸᱰᱮᱨ ᱠᱚ ᱦᱮᱱᱟᱜ ᱯᱨᱚᱵᱷᱩ, ᱢᱟᱸᱰᱮᱨ ᱠᱚ ᱵᱷᱚᱨᱟᱜ ᱢᱮ, ᱟᱢᱜᱮ ᱨᱩᱠᱷᱤᱭᱟᱹ ᱛᱟᱞᱮ ᱢᱮ᱾ ᱟᱞᱮ ᱨᱮᱱ ᱡᱟᱹᱛ ᱵᱚᱭᱦᱟ ᱠᱚ ᱜᱚᱲᱚ ᱟᱠᱚ ᱢᱮ ᱯᱨᱚᱵᱷᱩ, ᱱᱚᱣᱟ ᱫᱤᱥᱚᱢ ᱵᱷᱚᱨᱟᱜ ᱢᱮ ᱯᱨᱚᱵᱷᱩ, ᱟᱨ ᱱᱚᱣᱟ ᱢᱩᱥᱠᱤᱞᱟᱜ ᱠᱷᱚᱱ ᱟᱞᱮ ᱥᱟᱱᱟᱢ ᱠᱚ ᱵᱟᱧᱪᱟᱣ ᱞᱮ ᱢᱮ ᱡᱤᱣᱮᱫ ᱯᱨᱚᱵᱷᱩ, ᱪᱮᱫᱟᱜ ᱡᱮ ᱟᱢ ᱠᱟᱱ ᱜᱮᱭᱟᱢ ᱵᱟᱵᱟᱧᱪᱟᱣᱤᱡ ᱫᱚ, ᱟᱨ ᱟᱢ ᱪᱷᱟᱰᱟ ᱚᱠᱚᱭ ᱦᱚᱸ ᱵᱟᱠᱚ ᱵᱟᱧᱪᱟᱣ ᱫᱟᱲᱮᱭᱟᱜᱼᱟ ᱡᱤᱣᱮᱫ ᱯᱨᱚᱵᱷᱩ᱾ ᱚᱱᱟ ᱤᱭᱟᱹᱛᱮ ᱛᱮᱦᱮᱧ ᱟᱞᱮ ᱢᱤᱢᱤᱫ ᱠᱚ ᱥᱟᱶᱛᱮ ᱛᱟᱦᱮᱱ ᱵᱷᱚᱨ ᱟᱨ ᱜᱚᱲᱚ ᱞᱮ ᱢᱮ᱾ ᱱᱤᱭᱟᱹ ᱦᱩᱰᱤᱧ ᱠᱷᱚᱱ ᱡᱤᱥᱩ ᱧᱩᱛᱩᱢ ᱞᱮ ᱠᱚᱭᱮᱫᱟ, ᱟᱢᱮᱱ᱾ ᱟᱵᱚᱨᱮᱱ ᱵᱟᱵᱟᱧᱪᱟᱣ ᱯᱨᱚᱵᱷᱩ ᱭᱤᱥᱩ ᱢᱟᱥᱤᱦ ᱥᱟᱹᱦᱤ ᱥᱚᱨᱵᱟ ᱫᱩᱞᱟᱹᱲ ᱥᱟᱶ ᱟᱛᱢᱟ ᱨᱮᱭᱟᱜ ᱦᱮᱞᱢᱮᱞ ᱚᱸᱰᱮ ᱡᱟᱨᱣᱟ ᱟᱠᱟᱱ ᱟᱨ ᱢᱤᱢᱤᱫ ᱠᱚ ᱥᱟᱶᱛᱮ ᱱᱤᱛ ᱠᱷᱚᱱ ᱡᱟᱭᱡᱩᱜᱽ ᱦᱟᱹᱵᱤᱡ ᱛᱟᱦᱮᱸ ᱠᱟᱱ ᱛᱟᱦᱮᱱ ᱢᱟ᱾ ᱟᱢᱮᱱ᱾ ᱢᱟ ᱡᱚᱛᱚ ᱠᱚ ᱡᱚᱦᱟᱨ᱾